ᱛᱚᱵᱮ ᱡᱚᱦᱟᱨ, ᱥᱮᱛᱟᱜ ᱥᱮᱛᱟᱜ ᱨᱮ, ᱟᱨ ᱱᱤᱛᱚᱜ ᱵᱟᱡᱟᱜ ᱠᱟᱱᱟ, ᱴᱟᱭᱤᱢ ᱦᱩᱭᱩᱜ ᱠᱟᱱᱟ᱾ 10 ᱢᱮᱛᱟᱜ ᱢᱮ, ᱵᱷᱟᱸᱰᱟᱱ ᱫᱚ ᱱᱟᱦᱟᱜ ᱞᱟᱹᱭ ᱛᱚᱨᱟ ᱢᱮ᱾ 6 ᱥᱟᱲᱮ 7 ᱢᱤᱱᱤᱴ ᱦᱩᱭᱩᱜ ᱠᱟᱱᱟ᱾ ᱪᱚᱠ ᱠᱷᱚᱱᱟᱜ ᱡᱚᱢ ᱦᱩᱭᱩᱜᱼᱟ᱾ ᱟᱨ ᱱᱤᱛᱚᱜ ᱠᱚᱢ ᱧᱚᱜ ᱠᱟᱱᱟ ᱛᱚ, ᱦᱳᱭ᱾ ᱟᱨ ᱛᱮᱦᱮᱧ ᱫᱚ ᱵᱟᱵᱟᱣᱟᱜ ᱵᱷᱟᱸᱰᱟᱱ ᱠᱟᱱᱟ, ᱦᱮᱸ ᱥᱮ, ᱦᱚᱞᱟ ᱡᱷᱟᱹᱞᱩ ᱛᱟᱦᱮᱸ ᱠᱟᱱᱟ᱾ ᱟᱨ ᱫᱚᱢᱮ ᱫᱟᱜ, ᱵᱟᱨᱥᱤᱧ ᱠᱷᱚᱡ ᱜᱮ ᱫᱟᱜᱮᱜᱼᱟ, ᱛᱤᱱᱟᱹᱜ ᱫᱤᱱ ᱫᱟᱜ ᱢᱮᱱᱟᱜᱼᱟ ᱛᱚ ᱵᱟᱝ ᱢᱮᱱᱚᱜᱚᱜᱼᱟ, ᱦᱮᱸ ᱥᱮ᱾ ᱟᱨ ᱱᱚᱛᱮ ᱢᱟ ᱱᱮᱴᱣᱟᱨᱠ ᱯᱨᱚᱵᱞᱮᱢ ᱵᱟᱹᱧ ᱢᱮᱱ ᱠᱮᱭᱟ, ᱦᱮᱸ ᱥᱮ, ᱛᱚ ᱚᱱᱟ ᱵᱟᱝ ᱴᱷᱤᱠᱟᱹᱜ ᱠᱟᱱᱟ᱾ ᱟᱨ ᱱᱚᱣᱟ ᱛᱮᱦᱮᱧ ᱤᱧ ᱥᱩᱴ ᱤᱧ ᱛᱤᱥ ᱠᱚᱛᱮ ᱟᱯᱞᱳᱰ ᱦᱩᱭᱩᱜᱼᱟ, ᱚᱱᱟ ᱦᱚᱸ ᱵᱟᱹᱧ ᱢᱮᱱ ᱠᱮᱭᱟ᱾ ᱱᱚᱛᱮ ᱠᱷᱚᱡ ᱛᱤᱥ ᱨᱩᱣᱟᱹᱲ ᱞᱮ ᱛᱚᱵᱮ ᱮᱱᱟᱝ ᱜᱮ᱾ ᱟᱨ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱫᱚ ᱚᱱᱛᱮ ᱴᱮᱱᱴ ᱠᱚ ᱵᱮᱱᱟᱣ ᱟᱠᱟᱱᱟ, ᱦᱮᱸ ᱥᱮ, ᱟᱨ ᱱᱚᱜᱼᱚᱭ ᱯᱷᱳᱴᱳ ᱵᱟᱦᱟ ᱠᱟᱱᱟ᱾ ᱟᱨ ᱪᱮᱛᱟᱱ ᱠᱚᱨᱟ ᱞᱟᱜ ᱞᱮᱱᱠᱷᱟᱱ ᱫᱟᱜ ᱧᱮᱞᱛᱮ ᱞᱟᱛᱟᱨ ᱟᱬᱜᱚ ᱠᱟᱱᱟᱞᱮ ᱚᱱᱟ ᱛᱤᱨᱯᱟᱹᱞ᱾ ᱟᱨ ᱧᱮᱞ ᱫᱟᱲᱮᱭᱟᱜ ᱠᱟᱱᱟ ᱯᱮ ᱟᱹᱰᱤ ᱡᱳᱨ ᱵᱟᱝᱜᱮ, ᱟᱭᱳ ᱱᱚᱛᱮ ᱨᱮ ᱫᱟᱹᱛᱟᱹᱱᱤᱜ ᱠᱟᱱᱟᱭ᱾ ᱟᱨ ᱦᱟᱱᱮ ᱵᱩᱨᱩ ᱥᱮᱫ ᱧᱮᱞ ᱯᱮ, ᱦᱟᱱᱮ ᱪᱮᱫ ᱞᱮᱠᱟ ᱫᱟᱜ ᱢᱮᱱᱟᱜ ᱜᱮᱭᱟ, ᱟᱨᱚ ᱦᱟᱱᱮ ᱦᱮᱸᱫᱮ ᱜᱮ ᱵᱩᱨᱩ ᱠᱚ ᱧᱮᱞᱚᱜ ᱠᱟᱱᱟ, ᱵᱟᱹᱧ ᱴᱷᱤᱠᱟᱹᱜ ᱠᱟᱱᱟ ᱚᱱᱮ ᱛᱟᱹᱨᱤᱡ᱾ ᱟᱨ ᱱᱚᱛᱮ ᱧᱚᱜ ᱛᱟᱹᱨᱤᱡ ᱱᱮᱛᱟᱨ ᱜᱚᱫᱚ ᱜᱚᱫᱚ ᱞᱤᱧ ᱠᱟᱱ ᱫᱚ, ᱱᱚᱜᱼᱚᱭ ᱛᱟᱹᱨᱤᱡ ᱫᱟᱜ ᱪᱮᱫ ᱞᱮᱠᱟ ᱞᱤᱸᱜᱤᱱ ᱠᱟᱱᱟ᱾ ᱜᱚᱫᱚ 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 ᱜᱚᱫᱚ᱾ ᱫᱤᱥ ᱚᱱᱛᱮ ᱢᱮᱥᱮ᱾ ᱥᱟᱵ ᱢᱮᱥᱮ᱾ ᱟᱨ ᱪᱮᱫ ᱞᱮᱠᱟ ᱫᱟᱜ ᱞᱤᱸᱜᱤᱱ ᱠᱟᱱᱟ ᱜᱚᱫᱚ ᱜᱚᱫᱚ ᱦᱟᱱᱛᱮ᱾ ᱱᱚᱣᱟ ᱫᱚ ᱛᱟᱞᱮ ᱰᱟᱦᱟᱨ ᱠᱟᱱᱟ, ᱵᱟᱴ ᱯᱩᱨᱟᱹ ᱜᱷᱟᱥ ᱩᱢᱩᱞ ᱪᱟᱵᱟ ᱱᱟ᱾ ᱦᱟᱱᱛᱮ ᱨᱮ ᱚᱲᱟᱜ ᱠᱚ, ᱱᱚᱱᱛᱮ ᱱᱚᱛᱮ ᱚᱲᱟᱜ᱾ ᱟᱨ ᱚᱱᱠᱟ ᱛᱟᱞᱮ ᱚᱲᱟᱜ ᱫᱚ᱾ ᱪᱟᱞᱟᱜ ᱱᱚᱣᱟ ᱢᱟᱫ ᱱᱚᱛᱮ ᱠᱚ᱾ ᱟᱨ ᱡᱚᱱᱰᱨᱟ᱾ ᱟᱨ ᱪᱟᱯᱚᱞ ᱵᱟᱹᱧ ᱧᱟᱢ ᱞᱮᱫ, ᱪᱮᱫ ᱞᱮᱠᱟ ᱟᱞᱟᱜᱽ ᱟᱞᱟᱜᱽ ᱪᱟᱯᱚᱞᱤᱧ ᱦᱚᱨᱚᱜ ᱟᱠᱟᱱᱟ ᱧᱮᱞ᱾ ᱡᱚᱛᱚ ᱛᱚᱯᱟ ᱟᱠᱟᱱᱟ᱾ ᱟᱨ ᱱᱤᱛᱚᱜ ᱫᱚ ᱱᱟᱹᱭ ᱵᱟᱹᱭᱫᱟᱹ ᱨᱮᱱᱟᱜ ᱥᱟᱡᱟᱣ ᱥᱟᱯᱲᱟᱣ ᱦᱩᱭᱩᱜ ᱠᱟᱱᱟ᱾ ᱛᱚ ᱟᱨ ᱟᱭᱳ ᱜᱮ ᱦᱮᱡ ᱦᱩᱭᱩᱜ, ᱵᱟᱠᱷᱟᱡ ᱩᱥᱠᱮ ᱵᱟᱫ ᱟᱞᱮ ᱠᱚᱦᱚᱸ ᱞᱮ ᱚᱡᱚᱜ ᱮᱜᱼᱟ᱾ ᱟᱨ ᱱᱚᱣᱟ ᱨᱮᱫᱚ ᱜᱟᱱᱚᱜ ᱜᱟᱱᱚᱜ ᱠᱚᱠᱚ ᱚᱡᱚᱜ ᱮᱭᱟ ᱥᱮ ᱵᱟᱵᱟ ᱠᱮ, ᱟᱨ ᱵᱟᱝ ᱜᱟᱱᱚᱜ ᱠᱚᱫᱚ ᱵᱟᱠᱚ ᱚᱡᱚᱜ ᱠᱚᱣᱟ ᱥᱮ᱾ ᱛᱚ ᱟᱞᱮ ᱜᱮ ᱦᱟᱸᱜ ᱟᱭᱳ ᱟᱨ ᱟᱞᱮ ᱜᱤᱫᱽᱨᱟᱹ ᱠᱚᱜᱮ ᱦᱟᱸᱜ, ᱟᱨ ᱵᱚᱭᱦᱟ ᱠᱚ ᱢᱮᱱᱟᱜ ᱞᱮᱭᱟ, ᱛᱚ ᱱᱩᱠᱩ ᱜᱮ ᱦᱟᱸᱜ ᱚᱡᱚᱜ ᱠᱚᱣᱟ᱾ ᱵᱟᱫ ᱟᱨᱦᱚᱸ ᱧᱮᱞ ᱯᱮ ᱢᱟᱲᱟᱝ ᱥᱮᱫ ᱵᱷᱤᱰᱤᱭᱳ ᱠᱚ᱾ ᱦᱟᱱᱮ᱾ ᱚᱸᱰᱮ ᱫᱚ, ᱚᱸᱰᱮ ᱫᱚ, ᱚᱸᱰᱮ ᱫᱚ᱾ ᱴᱤᱭᱩᱥᱚᱱᱮᱢ ᱧᱮᱞ ᱞᱮᱫᱮ ᱵᱟᱝ? ᱦᱟᱯᱮ, ᱦᱟᱯᱮ, ᱦᱟᱯᱮ᱾ ᱵᱷᱤᱰᱤᱭᱳ ᱫᱚᱨᱠᱟᱨ, ᱚᱠᱟᱨᱮ ᱟᱢ ᱫᱚ ᱮᱫᱟᱜ ᱠᱚ ᱪᱟᱨᱡᱽ ᱪᱟᱵᱟᱜ ᱠᱟᱱᱟ᱾ ᱪᱚᱞᱚ ᱵᱚᱱ ᱚᱡᱚᱜ ᱦᱩᱭ ᱠᱟᱱᱟ ᱯᱟᱪᱮ ᱵᱟᱝᱟ, ᱜᱟᱶᱞᱟ ᱠᱚ ᱚᱡᱚᱜ ᱠᱟᱱᱟ ᱠᱚ ᱛᱮᱦᱮᱧ ᱫᱚ᱾ ᱦᱩᱭᱱᱟ, ᱦᱩᱭᱱᱟ᱾ ᱪᱮᱫᱟᱜ ᱢᱟᱪᱷᱟᱭᱟ? ᱱᱮ᱾ ᱱᱚᱝᱠᱟ ᱪᱮᱫ ᱤᱭᱟᱹ? ᱱᱚᱝᱠᱟ ᱠᱚ ᱪᱮᱫᱟᱜ ᱱᱚᱝᱠᱟ ᱫᱷᱟᱨᱟ ᱱᱚᱝᱠᱟ? ᱡᱚᱛᱚ᱾ ᱟᱨ ᱦᱟᱸᱰᱮ ᱱᱟᱜ ᱤᱭᱟᱹᱭᱟ᱾ ᱡᱚᱛᱚ ᱢᱤᱫᱴᱟᱝ ᱜᱟᱱ ᱫᱚᱦᱚᱭ ᱢᱮ᱾ ᱟᱨ ᱦᱟᱸᱰᱮ ᱵᱟᱠᱷᱨᱟ ᱠᱚ᱾ ᱦᱟᱸᱰᱮ, ᱦᱟᱸᱰᱮ ᱤᱭᱟᱹᱭᱟ᱾ ᱚᱱᱟ ᱦᱚᱸ ᱤᱭᱟᱹ ᱪᱚᱯᱚᱫ ᱟᱭᱟ᱾ ᱢᱟ, ᱵᱤᱴᱤ᱾ ᱱᱚᱛᱮ ᱨᱮ ᱫᱚᱦᱚᱭ ᱢᱮᱥᱮ, ᱛᱟᱭᱚᱢ ᱛᱮ ᱤᱫᱤ ᱢᱮ ᱢᱤᱫ ᱰᱚᱸᱰᱮ᱾ ᱥᱩᱱᱩᱢ ᱢᱟᱲᱟᱝ ᱫᱚ ᱵᱚᱦᱚᱜ ᱨᱮ᱾ ᱮᱨ ᱞᱟᱹᱜᱤᱫ ᱱᱟᱦᱟᱜ᱾ ᱦᱮᱸ, ᱤᱧᱟᱹᱜ ᱚᱪᱚᱜ ᱛᱚᱨᱟ ᱠᱟᱜ ᱢᱮ᱾ ᱵᱟᱝ, ᱤᱧᱟᱹᱜ ᱫᱚ᱾ ᱟᱨ ᱪᱩᱲᱟᱹ ᱨᱮᱱᱟᱜ ᱮᱨ ᱫᱚ ᱵᱟᱝ᱾ ᱮᱨᱟᱹᱧ ᱦᱟᱸᱜ᱾ ᱦᱳᱭ᱾ ᱦᱳᱭ, ᱯᱮ ᱫᱷᱟᱣ ᱛᱮ ᱮᱨ ᱪᱟᱵᱟᱭ ᱢᱮ᱾ ᱚᱱᱟ ᱞᱟᱹᱜᱤᱫ ᱤᱧ ᱮᱢ ᱠᱟᱜ ᱢᱮᱭᱟ᱾ ᱵᱟᱠᱷᱟᱱ ᱚᱱᱟ ᱱᱚᱣᱟᱴᱟᱜ ᱮᱱᱟᱝ ᱤᱧ ᱮᱢ ᱟᱠᱟᱫ ᱢᱮ, ᱚᱱᱟ ᱯᱩᱭᱥᱟᱹ ᱠᱚ ᱮᱨ ᱠᱟᱜᱼᱟ᱾ ᱦᱮᱸ, ᱱᱤᱛᱚᱜ ᱱᱟᱜ ᱱᱚᱰᱮ ᱠᱷᱚᱱ᱾ ᱮᱱᱟᱝᱟᱜ ᱫᱚ ᱵᱟᱝ, ᱱᱤᱭᱟᱹ ᱠᱷᱩᱪᱨᱟᱹ ᱦᱟᱸᱜ᱾ ᱦᱳᱭ᱾ ᱠᱷᱩᱪᱨᱟᱹ ᱜᱮ ᱮᱨ ᱢᱮ ᱱᱟᱦᱟᱜ᱾ ᱦᱮᱸ ᱠᱟᱠᱟ, ᱱᱤᱛᱚᱜ ᱱᱚᱰᱮ ᱠᱷᱚᱱ᱾ ᱱᱚᱰᱮ ᱠᱷᱚᱱ ᱫᱚ ᱵᱟᱝ᱾ ᱱᱚᱰᱮ ᱠᱷᱚᱱ ᱫᱚ ᱵᱟᱝ᱾ ᱦᱟᱸᱰᱮ ᱟᱹᱛᱩ ᱵᱟᱭ ᱢᱟᱱᱮ ᱱᱚᱰᱮ ᱱᱟᱜ ᱠᱩᱞᱦᱤ ᱫᱩᱣᱟᱹᱨ ᱨᱮ? ᱠᱩᱞᱦᱤ ᱫᱩᱣᱟᱹᱨ ᱫᱚ ᱵᱟᱝ ᱜᱮ᱾ ᱦᱮᱸ? ᱦᱟᱸᱰᱮ, ᱦᱟᱸᱰᱮ᱾ ᱦᱳᱭ᱾ ᱚ, ᱮᱨ ᱜᱮᱭᱟ ᱠᱚ ᱱᱚᱰᱮ ᱜᱮ᱾ ᱱᱚᱰᱮ ᱫᱚ ᱵᱟᱠᱚ ᱮᱨᱟ᱾ ᱦᱟᱸᱰᱮ ᱠᱷᱚᱡᱟᱜ ᱜᱮ᱾ ᱟᱫᱚ ᱢᱮᱱᱮᱫ ᱠᱚ ᱛᱮᱦᱮᱧ ᱫᱚ ᱵᱟᱝ ᱜᱮ, ᱦᱚᱞᱟ ᱤᱫᱤ ᱠᱟᱱᱟ᱾ ᱟᱨ ᱤᱭᱟᱹ, ᱢᱮᱱᱮᱫ ᱠᱚ ᱱᱚᱰᱮ ᱯᱩᱨᱟᱹ ᱵᱚᱱ ᱫᱟᱜ ᱠᱚ ᱮᱢ ᱠᱮᱫ ᱠᱷᱟᱱ ᱜᱮ ᱮᱨ ᱮᱱᱟ᱾ ᱢᱮᱱᱮᱫ ᱠᱚ᱾ ᱛᱮᱦᱮᱧ ᱫᱚ ᱤᱭᱟᱹ ᱱᱟᱦᱟᱜ, ᱢᱤᱫᱴᱟᱝ ᱞᱚᱴᱟ ᱛᱮᱱᱟᱜ ᱨᱮᱦᱚᱸ ᱪᱮ ᱵᱟᱝ ᱵᱟᱹᱴᱤ ᱛᱮᱱᱟᱜ ᱨᱮᱦᱚᱸ᱾ ᱟᱪᱪᱷᱟ, ᱱᱚᱣᱟ ᱪᱩᱯᱟᱹ ᱨᱮ ᱫᱚ ᱵᱟᱹᱴᱤ ᱦᱩᱰᱤᱧ ᱠᱚ ᱵᱚᱸᱜᱟ᱾ ᱛᱮᱦᱮᱧ ᱫᱚ ᱵᱟᱝ ᱜᱮ, ᱛᱮᱦᱮᱧ ᱫᱚ ᱵᱟᱝ, ᱜᱟᱯᱟ ᱦᱟᱸᱜ ᱠᱟᱱᱟ ᱱᱩᱭ ᱮᱴᱟᱜ ᱮᱴᱟᱜ ᱢᱤᱫᱴᱟᱝ ᱵᱟᱹᱴᱤ ᱨᱮᱱᱟᱜ ᱛᱟᱝ ᱟᱹᱰᱤ ᱱᱟᱦᱟᱜ ᱤᱫᱤ ᱦᱩᱭᱩᱜᱼᱟ᱾ ᱦᱟᱸᱰᱮ ᱠᱚ ᱧᱩᱭᱮᱫᱟ ᱱᱟᱦᱟᱜ ᱯᱮ᱾ ᱦᱳᱭ, ᱟᱨ ᱟᱹᱰᱤ ᱫᱟᱜ ᱫᱩᱞ ᱠᱟᱱᱟ᱾ ᱚᱸᱰᱮᱱᱟᱜ ᱧᱮᱞ ᱯᱮ ᱥᱮ ᱫᱚ ᱚᱠᱟᱨᱮ ᱫᱟᱜ? ᱚᱸᱰᱮᱱᱟᱜ ᱫᱚ ᱵᱟᱹᱪᱩᱜ ᱟᱹᱱᱤᱡ᱾ ᱟᱨ ᱫᱟᱜ ᱚᱸᱰᱮ ᱫᱟᱜ ᱟᱨ ᱫᱟᱜ ᱜᱮ᱾ ᱧᱩ ᱠᱮᱜᱼᱟ ᱠᱚ᱾ ᱟᱨ ᱫᱟᱜ ᱜᱮ᱾ ᱞᱮ, ᱞᱮ ᱟᱢ ᱜᱮ ᱥᱟᱱᱟ ᱢᱮ᱾ ᱞᱮ ᱚ, ᱦᱩᱭ ᱱᱟ᱾ ᱧᱩ ᱥᱟᱨᱮᱡᱟᱜ ᱮᱢ ᱮᱢᱟᱭᱟ᱾ ᱚᱲᱟᱜ ᱵᱟᱝ ᱜᱮ ᱫᱟᱜ ᱫᱩᱞ ᱞᱮ, ᱟᱭᱳ ᱵᱟᱝ ᱵᱟᱹᱴᱤ ᱛᱟᱢ ᱫᱚ ᱚᱸᱰᱮ ᱚᱰᱚᱠ ᱢᱮ᱾ ᱟᱫᱚ ᱟᱹᱛᱷᱟᱹᱲᱤ ᱟᱞᱚ ᱯᱮ ᱥᱟᱵᱟ ᱟᱯᱮ ᱤᱭᱟᱹ ᱠᱚ, ᱚᱲᱟᱜ ᱦᱳᱭ, ᱵᱟᱝᱠᱷᱟᱱ ᱦᱳᱭ᱾ ᱦᱳᱭ᱾ ᱟᱹᱛᱷᱟᱹᱲᱤ ᱟᱞᱚ ᱯᱮ ᱥᱟᱵᱟ᱾ ᱧᱮᱞ ᱯᱮ ᱫᱚ᱾ ᱚᱲᱟᱜ ᱵᱟᱝᱠᱷᱟᱱ ᱟᱞᱚ ᱯᱮ ᱥᱟᱵᱟ, ᱟᱯᱮ ᱟᱞᱚ ᱯᱮ ᱤᱭᱟᱹ᱾ ᱟᱯᱮ ᱧᱮᱞ ᱫᱚᱯᱮ ᱮ ᱫᱤᱫᱩ, ᱟᱢ ᱜᱮ ᱫᱩᱥᱮ ᱧᱮᱞ ᱢᱮ, ᱟᱢ ᱜᱮ᱾ ᱵᱟᱝ ᱜᱮ ᱫᱩ᱾ ᱚᱱᱟ ᱦᱟᱸᱰᱮ, ᱚᱸᱰᱮ ᱱᱟ ᱦᱟᱸᱰᱮ ᱥᱟᱵᱟ᱾ ᱡᱟᱦᱟᱱᱟᱜ ᱫᱟᱜ ᱫᱩᱞ ᱟᱠᱟᱱᱟ, ᱟᱨ ᱵᱟᱝ ᱵᱟᱹᱴᱤ ᱟᱨ ᱧᱮᱞ ᱢᱮᱥᱮ ᱫᱩ᱾ ᱵᱟᱹᱴᱤ, ᱵᱟᱹᱴᱤ ᱡᱟᱦᱟᱸ ᱵᱟᱭ ᱚᱰᱚᱠ ᱟᱠᱟᱱᱟ ᱫᱩ᱾ ᱵᱟᱹᱴᱤ ᱵᱟᱝ ᱞᱚᱴᱟ ᱨᱮ ᱨᱮᱦᱚᱸ᱾ ᱦᱳᱭ, ᱚᱱᱟ ᱨᱮᱫᱚ ᱚᱰᱚᱠ᱾ ᱦᱳᱭ, ᱞᱚᱴᱟ᱾ ᱡᱟᱦᱟᱸ ᱵᱟᱭ ᱚᱰᱚᱠ ᱟᱠᱟᱱᱟ᱾ ᱞᱚᱴᱟ, ᱞᱚᱴᱟ ᱨᱮᱜᱮ᱾ ᱟᱨ ᱫᱮᱠᱷᱟᱣ ᱫᱚ ᱱᱟᱜ ᱜᱟᱱᱚᱜ ᱜᱮ ᱫᱚ ᱦᱚᱯᱚᱱ ᱟᱭᱳ ᱦᱚᱸ᱾ ᱫᱩᱣᱟᱨ ᱮᱢᱚᱜ᱾ ᱢᱤᱢᱤᱫᱴᱟᱝ ᱥᱟᱠᱟᱢ ᱯᱷᱩᱲᱩᱜ᱾ ᱦᱳᱭ, ᱢᱤᱢᱤᱫᱴᱟᱝ ᱥᱟᱠᱟᱢ ᱯᱷᱩᱲᱩᱜ ᱯᱮ ᱠᱟᱹᱴᱤᱡ᱾ ᱚᱱᱟ ᱠᱚ ᱨᱮᱠᱚ ᱨᱮᱰᱤᱭᱟ, ᱚᱱᱟᱛᱮ ᱟᱬᱜᱟᱛ ᱨᱮ ᱢᱮᱛᱟᱜ ᱠᱟᱱᱟ ᱠᱚ ᱦᱤᱡᱩᱜ᱾ ᱦᱩᱭᱱᱟ᱾ ᱟᱹᱰᱤ ᱟᱹᱛᱩ ᱦᱳᱭ᱾ ᱦᱳᱭ᱾ ᱥᱟᱥᱟᱝ ᱫᱚ ᱱᱤᱛᱚᱜ ᱵᱟᱭ ᱤᱫᱤᱭᱟ, ᱦᱮᱸ ᱠᱟ? ᱤᱧ ᱢᱟᱲᱟᱝ ᱪᱟᱛᱚᱢ ᱵᱟᱞᱟ᱾ ᱦᱟᱱᱮ, ᱦᱟᱱᱮ ᱧᱩᱨᱩᱜ ᱠᱟᱱᱟ, ᱪᱮᱞᱮ? ᱱᱤᱛᱚᱜ ᱜᱮ᱾ ᱦᱚᱞᱟ ᱜᱮ ᱪᱟᱵᱟ ᱠᱟᱱᱟ, ᱟᱨᱚ ᱜᱟᱣᱞᱟ ᱵᱚᱱ ᱛᱩᱯᱤᱫ ᱠᱚᱣᱟ᱾ ᱦᱟᱱᱛᱮ ᱠᱚᱣᱟ ᱵᱚᱱ᱾ ᱠᱟᱨᱟᱢ ᱫᱚᱠᱚ ᱢᱮᱱᱟ ᱠᱚ ᱢᱟᱲᱟᱝ ᱮᱱᱟ᱾ ᱦᱳᱭ, ᱦᱳᱭ᱾ ᱢᱟ ᱵᱚᱱ ᱨᱚᱲ ᱠᱟᱱᱟ᱾ ᱫᱟᱜ ᱤᱧ ᱪᱟᱛᱚᱢ ᱫᱟ᱾ ᱪᱟᱛᱚᱢ᱾ ᱟᱱᱮ᱾ ᱦᱳᱭ, ᱟᱸᱫᱷᱟ ᱠᱟᱱ ᱜᱮᱭᱟ᱾ ᱢᱤᱫᱴᱮᱡ ᱠᱳᱢᱯᱟᱱᱤ ᱥᱮ? ᱚᱱᱟ ᱜᱮ ᱪᱟᱯᱚᱞ ᱵᱟᱹᱧ ᱟᱹᱜᱩᱭᱟ᱾ ᱟᱞᱚᱢ ᱤᱭᱟᱹᱭᱟ ᱥᱮ᱾ ᱮ ᱵᱷᱟᱜᱽᱣᱟᱱ, ᱩᱱᱟᱹᱜ ᱡᱤᱞᱤᱧ᱾ ᱚᱱᱟ ᱫᱚ ᱚᱱᱮ ᱱᱩᱭ ᱜᱮᱢᱮᱨ ᱧᱚᱜ ᱠᱟᱛᱮ ᱟᱨ ᱟᱡ ᱦᱚᱸ ᱠᱟᱹᱴᱤᱡ ᱡᱩᱢ ᱠᱚᱨᱟᱣᱟ᱾ ᱦᱳᱭ, ᱦᱳᱭ, ᱱᱩᱭ ᱮᱢᱟᱭ ᱢᱮ ᱟᱨ ᱟᱢ ᱤᱭᱟᱹ ᱛᱟᱨᱟᱭ ᱢᱮ᱾ ᱱᱚᱰᱮ ᱢᱟᱲᱟᱝ ᱜᱮ, ᱱᱚᱰᱮ ᱢᱟᱲᱟᱝ ᱜᱮ᱾ ᱱᱚᱰᱮ ᱢᱟᱲᱟᱝ, ᱱᱚᱰᱮ ᱱᱩᱭ ᱜᱮ᱾ ᱟᱪᱪᱷᱟ, ᱱᱚᱰᱮ ᱤᱭᱟᱹ ᱯᱮ, ᱯᱮ ᱫᱷᱟᱣ, ᱯᱮ ᱫᱷᱟᱣ ᱛᱩᱯᱩ ᱱᱚᱰᱮ᱾ ᱦᱮᱸ, ᱯᱮ ᱫᱷᱟᱣ ᱛᱩᱯᱩ ᱢᱮ᱾ ᱟᱨ ᱤᱭᱟᱹ, ᱟᱹᱨᱩᱵ ᱢᱮ, ᱟᱹᱨᱩᱵ ᱢᱮ᱾ ᱢᱟᱢᱟ ᱚᱱᱠᱟ ᱛᱮᱜᱮ ᱠᱚ ᱟᱹᱪᱩᱨᱚᱜᱼᱟ᱾ ᱦᱳᱭ᱾ ᱟᱨ ᱮᱴᱟᱜ ᱠᱚᱦᱚᱸ ᱵᱟᱠᱚ ᱜᱟᱱᱚᱜᱼᱟ᱾ ᱱᱚᱰᱮ ᱦᱤᱡᱩᱜ ᱢᱮ, ᱨᱟᱱᱤ᱾ ᱱᱚᱰᱮ ᱦᱤᱡᱩᱜ ᱢᱮ᱾ ᱫᱟ ᱵᱩᱰᱤ ᱯᱟᱨᱚᱢ ᱦᱚᱪᱚ, ᱵᱩᱰᱤ᱾ ᱢᱟ᱾ ᱟᱨ ᱚᱠᱚᱭ, ᱚᱠᱚᱭ? ᱦᱟᱯᱮ ᱱᱩᱭ᱾ ᱵᱩᱰᱤ ᱢᱮᱱᱟᱭᱟ᱾ ᱱᱩᱭ, ᱱᱚᱛᱮ ᱢᱮ, ᱱᱚᱛᱮ ᱢᱮ᱾ ᱛᱟᱭᱱᱚᱢ ᱢᱮ᱾ ᱱᱟᱭ, ᱱᱟᱭ, ᱱᱟᱭ᱾ ᱟᱹᱠᱷᱨᱤᱧ ᱦᱚᱸ ᱵᱟᱝ ᱜᱮ, ᱟᱨ ᱵᱟᱹᱜᱤ ᱟᱞᱚᱯᱮ ᱵᱟᱹᱜᱤᱭᱟ, ᱡᱚᱛᱚᱱ ᱫᱚ ᱟᱹᱜᱩ ᱨᱩᱣᱟᱹᱲ ᱯᱮ᱾ ᱱᱚᱣᱟ ᱤᱫᱤ ᱫᱚ ᱜᱟᱱᱚᱜ ᱜᱮᱭᱟ, ᱯᱟᱪᱮ ᱥᱟᱸᱰᱮ ᱫᱟᱜᱟᱭ ᱪᱮ ᱱᱤᱛᱚᱜ ᱫᱚ᱾ ᱵᱚᱦᱮᱞ ᱦᱩᱭᱩᱜ ᱫᱚ᱾ ᱪᱟᱛᱚᱢ ᱫᱚ ᱱᱟᱦᱟᱜ ᱟᱹᱜᱩ ᱨᱩᱣᱟᱹᱲ ᱯᱮ, ᱱᱚᱰᱮ ᱠᱷᱚᱱ᱾ ᱪᱟᱛᱚᱢ ᱫᱚ ᱟᱹᱜᱩ ᱨᱩᱣᱟᱹᱲ ᱜᱟᱱᱚᱜ ᱠᱟᱱ ᱫᱚ᱾ ᱦᱳᱭ, ᱦᱳᱭ, ᱦᱳᱭ᱾ ᱚᱱᱟ ᱪᱟᱛᱚᱢ ᱜᱮ ᱮᱢᱟ ᱠᱚᱵᱤᱱ, ᱪᱟᱛᱚᱢ᱾ ᱟᱞᱚᱢ ᱦᱟᱞᱟᱝᱟ, ᱟᱞᱚᱢ ᱦᱟᱞᱟᱝᱟ᱾ ᱟᱞᱚᱢ ᱦᱟᱞᱟᱝᱟ ᱟᱢ ᱫᱚ᱾ ᱵᱟᱭ ᱦᱟᱞᱟᱝᱟ, ᱟᱫᱚ ᱵᱟᱝ ᱦᱟᱞᱟᱝ ᱠᱟᱛᱮ ᱱᱟ᱾ ᱵᱟᱱᱟ ᱦᱚᱲ ᱜᱮ᱾ ᱠᱟᱹᱡ, ᱠᱟᱹᱡ ᱦᱟᱹᱴᱤᱧᱟ᱾ ᱦᱩᱲᱩ ᱫᱩᱯᱤ ᱟᱢ ᱜᱮ ᱮᱢᱟ ᱠᱚ ᱢᱮ᱾ ᱟᱡ ᱦᱟᱺᱰᱤ ᱫᱩᱞᱩᱨᱟ ᱠᱟᱹᱡ, ᱠᱟᱹᱡ᱾ ᱚᱸᱰᱮ ᱪᱟᱛᱚᱢ ᱫᱮ᱾ ᱠᱟᱹᱡ, ᱠᱟᱹᱡ ᱮᱢᱟ ᱠᱚ ᱢᱮ᱾ ᱟᱹᱰᱤ ᱦᱤᱲᱤᱧ ᱠᱟᱹᱡ, ᱠᱟᱹᱡ ᱟᱞᱚᱢ ᱯᱮᱨᱮᱡᱟ, ᱠᱟᱹᱡ ᱦᱟᱹᱴᱤᱧᱟ᱾ ᱦᱳᱭ, ᱦᱟᱹᱴᱤᱧ, ᱦᱟᱹᱴᱤᱧ, ᱦᱟᱹᱴᱤᱧ᱾ ᱦᱟᱯᱮ ᱢᱤᱫ ᱜᱷᱟᱹᱲᱤᱡ᱾ ᱦᱟᱯᱮ ᱢᱤᱫ ᱫᱷᱟᱣ ᱛᱮᱵᱚᱱ ᱪᱟᱞᱟᱜᱼᱟ᱾ ᱟᱨ ᱥᱟᱨᱮᱡ ᱦᱚᱴᱚ ᱠᱟᱜᱼᱟ ᱱᱚᱣᱟ ᱫᱚ᱾